ᱤᱭᱩᱴᱩᱵᱽ ᱠᱷᱚᱱ ᱚᱠᱚᱭᱴᱟᱜ ᱤᱭᱩᱴᱩᱵᱟᱨ ᱰᱷᱮᱨ ᱯᱟᱭᱥᱟ ᱠᱤᱱ ᱤᱱᱠᱟᱢ ᱫᱟ, ᱞᱟᱵᱟ ᱦᱟᱸᱥᱫᱟ ᱥᱮ ᱥᱟᱫᱷᱩ ᱢᱟᱨᱟᱱᱰᱤ? To my nigga Pac. Live my life as a thug nigga until the day I die. Players even getting high. These niggas got me tossing shit. I put the top down. Now it's time to floss my shit. Keep your head up, nigga. Make these motherfuckers suffer. Up in the Benz. ᱡᱚᱦᱟᱨ ᱜᱮ ᱜᱟᱛᱮ ᱠᱚ, ᱟᱛᱟᱝ ᱫᱟᱨᱟᱢ ᱟᱯᱮ ᱠᱟᱹᱱᱟᱹᱧ ᱟᱵᱚᱣᱟᱜ ᱱᱚᱣᱟ ᱤᱭᱩᱴᱩᱵᱽ ᱪᱮᱱᱮᱞ ᱥᱤᱵᱤᱞ ᱚᱠᱛᱟ ᱨᱮ᱾ ᱜᱟᱛᱮ ᱠᱚ, ᱟᱵᱚ ᱥᱟᱱᱟᱢ ᱦᱚᱲ ᱱᱩᱠᱤᱱ ᱵᱟᱱᱟᱨ ᱤᱭᱩᱴᱩᱵᱟᱨ ᱫᱚᱵᱚᱱ ᱧᱮᱞ ᱠᱟᱜ ᱠᱤᱱ ᱜᱮᱭᱟ᱾ ᱱᱩᱠᱤᱱ ᱫᱚ ᱤᱭᱩᱴᱩᱵᱽ ᱨᱮ ᱟᱹᱠᱤᱱᱟᱜ ᱰᱮᱞᱤ ᱵᱞᱚᱜ ᱠᱤᱱ ᱟᱯᱞᱳᱰᱟ᱾ ᱰᱤᱯᱷᱟᱨᱮᱱᱴ ᱫᱚ ᱱᱚᱣᱟ ᱠᱟᱱᱟ ᱡᱮ ᱚᱠᱚᱭ ᱞᱟᱵᱟ ᱦᱟᱸᱥᱫᱟ ᱠᱟᱱᱟᱭ, ᱱᱩᱭ ᱫᱚ ᱤᱱᱴᱟᱨᱱᱮᱥᱱᱟᱞ ᱴᱨᱟᱵᱷᱮᱞ ᱵᱞᱚᱜᱟᱨ ᱠᱟᱱᱟᱭ, ᱟᱨ ᱱᱩᱭ ᱥᱟᱫᱷᱩ ᱢᱟᱨᱟᱱᱰᱤ ᱱᱩᱭ ᱫᱚ ᱢᱤᱫᱴᱮᱱ ᱟᱭᱟᱜ ᱞᱟᱭᱤᱯᱷ ᱥᱴᱟᱭᱤᱞ ᱨᱮᱱᱟᱜ ᱵᱞᱚᱜ ᱟᱵᱚ ᱥᱟᱱᱟᱢ ᱠᱚᱭ ᱩᱫᱩᱜ ᱥᱚᱫᱚᱨ ᱟᱵᱚᱱ ᱠᱟᱱᱟ᱾ ᱜᱟᱛᱮ ᱠᱚ, ᱟᱯᱮ ᱥᱟᱱᱟᱢ ᱦᱚᱲ ᱯᱟᱥᱮᱡ ᱱᱩᱠᱤᱱ ᱵᱟᱱᱟ ᱦᱚᱲᱟᱜ ᱵᱞᱚᱜ ᱫᱚᱯᱮ ᱧᱮᱞ ᱵᱟᱲᱟ ᱟᱠᱟᱫ ᱜᱮᱭᱟ᱾ ᱱᱩᱠᱤᱱ ᱢᱩᱫᱽᱨᱮ ᱚᱠᱚᱭᱴᱟᱜ ᱰᱷᱮᱨ ᱯᱚᱭᱥᱟ ᱠᱤᱱ ᱤᱱᱠᱟᱢ ᱫᱟ? ᱛᱚᱵᱮ ᱱᱤᱭᱟᱹ ᱵᱟᱲᱟᱭ ᱞᱟᱹᱜᱤᱫ ᱧᱮᱞ ᱛᱟᱵᱚᱱ ᱯᱮ ᱱᱤᱭᱟᱹ ᱵᱷᱤᱰᱤᱭᱳ ᱞᱟᱦᱟ ᱥᱮᱫ᱾ ᱚᱱᱟ ᱢᱟᱲᱟᱝ ᱨᱮ ᱫᱮᱞᱟ ᱱᱩᱠᱤᱱᱟᱜ ᱠᱟᱹᱴᱤᱡ ᱠᱟᱹᱴᱤᱡ ᱵᱞᱚᱜ ᱵᱚᱱ ᱧᱮᱞ ᱠᱟᱛᱟ ᱠᱤᱱ ᱞᱟᱹᱜᱤᱫ, ᱚᱠᱚᱭᱟᱜ ᱵᱞᱚᱜ ᱟᱹᱰᱤ ᱤᱱᱴᱟᱨᱮᱥᱴᱤᱝᱟ, ᱞᱟᱵᱟ ᱦᱟᱸᱥᱫᱟᱜ ᱵᱞᱚᱜ ᱥᱮ ᱥᱟᱫᱷᱩ ᱢᱟᱨᱟᱱᱰᱤᱭᱟᱜ ᱵᱞᱚᱜ᱾ ᱛᱚᱵᱮ ᱧᱮᱞ ᱛᱟᱵᱚᱱ ᱯᱮ ᱫᱮᱞᱟ ᱱᱚᱜᱼᱚ ᱱᱚᱰᱮ᱾ ᱥᱟᱱᱟᱢ ᱦᱚᱲ ᱠᱚ ᱤᱠᱟᱹ ᱠᱟᱹᱧ ᱯᱮ ᱱᱟᱦᱟᱜ, ᱤᱧ 4-5 ᱫᱤᱱ ᱵᱷᱤᱰᱤᱭᱳ ᱵᱟᱹᱧ ᱟᱯᱞᱳᱰ ᱫᱟᱲᱮᱭᱟᱜᱼᱟ, ᱪᱮᱫᱟᱜ ᱥᱮ ᱤᱧ ᱥᱟᱣᱩᱛᱷ ᱥᱩᱰᱟᱱᱤᱧ ᱦᱮᱡ ᱟᱠᱟᱱᱟ᱾ ᱚᱸᱰᱮ ᱤᱱᱴᱟᱨᱱᱮᱴ ᱠᱚᱥᱴ ᱠᱚ ᱟᱸᱡᱚᱢ ᱞᱮᱠᱷᱟᱱ ᱵᱚᱦᱚᱜ ᱠᱷᱟᱨᱟᱯᱚᱜᱼᱟ᱾ 1 GB data 500 ᱠᱷᱚᱱ 700, 800 ᱴᱟᱠᱟ ᱯᱟᱲᱟᱜ ᱠᱟᱱᱟ᱾ ᱤᱧ ᱡᱟᱦᱟᱸ ᱥᱤᱢ ᱤᱧ ᱦᱟᱛᱟᱣ ᱠᱟᱜᱼᱟ, 3 GB data ᱵᱟᱠᱷᱨᱟ 1600 ᱴᱟᱠᱟᱧ ᱮᱢ ᱟᱠᱟᱜᱼᱟ᱾ ᱟᱨ ᱟᱹᱰᱤ ᱡᱳᱨᱤᱧ ᱠᱩᱥᱤᱭᱟᱢ ᱠᱟᱱᱟ᱾ ᱟᱨ ᱤᱧ ᱥᱟᱞᱟᱜ ᱵᱟᱯᱞᱟᱜ ᱠᱷᱟᱱᱮᱢ ᱵᱟᱯᱞᱟᱜ ᱪᱮ ᱵᱟᱝ? ᱟᱞᱮ ᱚᱲᱟᱜ ᱨᱮᱫᱚ ᱡᱚᱛᱚ ᱠᱚ ᱨᱮᱵᱮᱱ ᱟᱠᱟᱱᱟ᱾ ᱟᱢᱟᱜ ᱠᱟᱛᱷᱟᱧ ᱞᱟᱹᱭ ᱪᱟᱵᱟ ᱩᱛᱟᱹᱨ ᱟᱠᱟᱫ ᱠᱚᱣᱟ᱾ ᱟᱫᱚ ᱟᱢ ᱠᱩᱥᱤ ᱢᱮᱱᱟᱢᱟ ᱪᱮ ᱵᱟᱝ, ᱞᱟᱹᱭ ᱢᱮᱥᱮ? ᱦᱳᱭ᱾ ᱥᱟᱹᱨᱤ ᱜᱮ? ᱱᱚᱜᱼᱚᱭ ᱵᱚᱱ ᱧᱮᱞ ᱠᱮᱫ, ᱱᱩᱠᱤᱱ ᱫᱚ ᱵᱟᱱᱟ ᱦᱚᱲ ᱟᱹᱰᱤ ᱤᱱᱴᱟᱨᱮᱥᱴᱤᱝ ᱵᱞᱚᱜ ᱥᱟᱢᱟᱝ ᱠᱤᱱ ᱩᱫᱩᱜ ᱟᱵᱚᱱ ᱠᱟᱱᱟ᱾ ᱛᱚᱵᱮ ᱜᱟᱛᱮ ᱠᱚᱧ ᱵᱟᱰᱟᱭ ᱦᱚᱪᱚ ᱵᱚᱱᱟ ᱡᱮ ᱱᱩᱠᱤᱱᱟᱜ ᱤᱱᱠᱟᱢ ᱫᱚ ᱪᱮᱫ ᱞᱮᱠᱟ ᱛᱮᱵᱚᱱ ᱵᱟᱰᱟᱭᱟ ᱟᱨ ᱪᱤᱠᱟᱛᱮ ᱱᱩᱠᱤᱱᱟᱜ ᱥᱟᱹᱦᱤ ᱤᱱᱠᱟᱢ ᱵᱚᱱ ᱩᱰᱩᱠ ᱫᱟᱲᱮᱭᱟᱜᱼᱟ, ᱱᱩᱠᱤᱱᱟᱜ ᱤᱭᱩᱴᱩᱵᱽ ᱨᱮᱱᱟᱜ ᱟᱨᱱᱤᱝ ᱛᱤᱱᱟᱹᱜ ᱠᱟᱱ ᱛᱟᱹᱠᱤᱱᱟ, ᱱᱚᱣᱟ ᱫᱚ ᱪᱤᱠᱟ ᱛᱮᱵᱚᱱ ᱵᱟᱰᱟᱭ ᱫᱟᱲᱮᱭᱟᱜᱼᱟ᱾ ᱜᱟᱛᱮ ᱠᱚ, ᱚᱠᱟ ᱴᱨᱤᱠ ᱛᱮᱦᱮᱧ ᱤᱧ ᱞᱟᱹᱭ ᱟᱯᱮ ᱠᱟᱱᱟ, ᱱᱤᱭᱟᱹ ᱴᱨᱤᱠ ᱢᱟᱫᱽᱫᱷᱚᱢ ᱛᱮᱫᱚ ᱡᱟᱦᱟᱸᱭ ᱤᱭᱩᱴᱩᱵᱟᱨᱟᱜ ᱜᱮ ᱤᱱᱠᱟᱢ ᱯᱮ ᱪᱮᱠ ᱫᱟᱲᱮᱭᱟᱜᱼᱟ᱾ ᱛᱚᱵᱮ ᱫᱮᱞᱟ ᱵᱚᱱ ᱵᱟᱰᱟᱭ ᱠᱟᱜ ᱞᱮᱜᱮ᱾ ᱛᱚᱵᱮ ᱤᱧ ᱱᱤᱭᱟᱹ ᱢᱳᱵᱟᱭᱤᱞ ᱨᱮᱱᱟᱜ ᱥᱠᱨᱤᱱ ᱱᱚᱰᱮᱧ ᱥᱮᱭᱟᱨ ᱟᱯᱮ ᱠᱟᱱᱟ᱾ ᱛᱚᱵᱮ ᱥᱟᱱᱟᱢ ᱠᱷᱚᱱ ᱢᱟᱲᱟᱝ ᱨᱮ ᱤᱧ ᱤᱧᱟᱹᱜ ᱢᱳᱵᱟᱭᱤᱞ ᱤᱧ ᱩᱰᱩᱝ ᱫᱟ᱾ ᱟᱨ ᱢᱳᱵᱟᱭᱤᱞ ᱩᱰᱩᱝ ᱠᱟᱛᱮ ᱜᱩᱜᱚᱞ ᱨᱮ ᱪᱟᱞᱟᱜ ᱦᱩᱭᱩᱜᱼᱟ᱾ ᱜᱩᱜᱚᱞ ᱨᱮ ᱪᱟᱞᱟᱣ ᱠᱟᱛᱮ ᱱᱚᱰᱮ ᱥᱟᱨᱪ ᱦᱩᱭᱩᱜᱼᱟ ᱥᱳᱥᱟᱞ ᱵᱞᱮᱰ᱾ ᱟᱨ ᱱᱤᱭᱟᱹ ᱥᱟᱨᱪ ᱠᱟᱛᱮ ᱚᱠᱟ ᱞᱤᱝᱠ ᱥᱟᱱᱟᱢ ᱠᱷᱚᱱ ᱪᱮᱛᱟᱱ ᱨᱮ ᱦᱤᱡᱩᱜᱼᱟ, ᱚᱱᱟ ᱨᱮᱵᱚᱱ ᱠᱞᱤᱠᱟ᱾ ᱟᱨ ᱚᱱᱟ ᱠᱞᱤᱠ ᱠᱟᱛᱮ ᱱᱚᱰᱮ ᱠᱚᱱᱟ ᱨᱮ ᱴᱚᱯ ᱩᱛᱟᱹᱨ ᱠᱚᱨᱱᱟᱨ ᱨᱮ ᱚᱠᱟ ᱢᱤᱫᱴᱮᱱ ᱥᱟᱨᱪ ᱵᱟᱨ ᱧᱮᱞᱚᱜ ᱠᱟᱱᱟ, ᱱᱚᱰᱮ ᱩᱱᱤ ᱤᱭᱩᱴᱩᱵᱟᱨᱟᱜ ᱧᱩᱛᱩᱢ ᱵᱚᱱ ᱚᱞᱟ, ᱚᱠᱚᱭ ᱫᱚ ᱪᱮᱱᱮᱞ ᱧᱮᱞ ᱵᱚᱱ ᱢᱮᱱᱮᱫ ᱛᱟᱭ, ᱚᱠᱚᱭᱟᱜ ᱪᱮᱱᱮᱞ ᱧᱮᱞ ᱵᱚᱱ ᱢᱮᱱᱮᱫ ᱠᱟᱱ, ᱩᱱᱤᱭᱟᱜ ᱧᱩᱛᱩᱢ ᱵᱚᱱ ᱚᱞᱟ᱾ ᱛᱚᱵᱮ ᱫᱮᱞᱟ ᱩᱥᱟᱹᱨᱟ ᱩᱥᱟᱹᱨᱟ ᱤᱧ ᱞᱤᱱ ᱫᱟ ᱱᱚᱰᱮ ᱥᱟᱫᱷᱩ ᱢᱟᱨᱟᱱᱰᱤ᱾ ᱩᱱᱤᱭᱟᱜ ᱧᱩᱛᱩᱢ ᱚᱞ ᱠᱟᱛᱮ ᱱᱚᱰᱮ ᱤᱧ ᱥᱟᱨᱪ ᱜᱚᱫ ᱠᱟᱜ ᱠᱟᱱᱟ᱾ ᱟᱨ ᱱᱚᱜᱼᱚ ᱱᱚᱝᱠᱟ ᱤᱱᱴᱟᱨᱯᱷᱮᱥ ᱵᱚᱱ ᱧᱮᱞ ᱫᱟᱲᱮᱭᱟᱜᱼᱟ᱾ ᱟᱨ ᱱᱚᱰᱮ ᱥᱟᱱᱟᱢ ᱠᱷᱚᱱ ᱢᱟᱲᱟᱝ ᱨᱮ ᱥᱤᱞᱮᱠᱴ ᱪᱮᱱᱮᱞ, ᱛᱚᱵᱮ ᱩᱱᱤ ᱤᱭᱩᱴᱩᱵᱟᱨᱟᱜ ᱧᱩᱛᱩᱢ ᱵᱚᱱ ᱥᱤᱞᱮᱠᱴᱟ ᱟᱨ ᱱᱚᱰᱮ ᱩᱱᱤᱭᱟᱜ ᱯᱨᱚᱯᱷᱟᱭᱤᱞ ᱦᱤᱡᱩᱜᱼᱟ ᱱᱚᱜᱼᱚ ᱱᱚᱝᱠᱟ᱾ ᱛᱚᱵᱮ ᱱᱚᱜᱼᱚᱭ ᱥᱟᱫᱷᱩ ᱢᱟᱨᱟᱱᱰᱤᱭᱟᱜ ᱵᱚᱱ ᱥᱟᱨᱪ ᱠᱮᱫᱟ, ᱱᱚᱰᱮ ᱢᱮᱱᱟᱜ ᱛᱟᱭᱟ ᱧᱩᱛᱩᱢ ᱥᱟᱫᱷᱩ ᱢᱟᱨᱟᱱᱰᱤ, ᱩᱱᱤᱭᱟᱜ ᱛᱤᱱᱟᱹᱜ ᱯᱳᱥᱴ ᱢᱮᱱᱟᱜᱼᱟ, ᱛᱤᱱᱟᱹᱜ ᱥᱟᱵᱥᱠᱨᱟᱭᱵᱟᱨ ᱢᱮᱱᱟᱜ ᱠᱚᱣᱟ, ᱤᱱᱟᱹᱛᱮ ᱪᱮᱱᱮᱞ ᱨᱮ ᱛᱤᱱᱟᱹᱜ ᱵᱷᱤᱭᱩᱡᱽ ᱢᱮᱱᱟᱜ ᱛᱟᱭᱟ, ᱚᱠᱟ ᱰᱮᱴ ᱨᱮ ᱪᱮᱱᱮᱞ ᱮ ᱠᱷᱩᱞᱟᱹᱣ ᱞᱮᱫᱟ, ᱪᱮᱫ ᱪᱮᱫ ᱠᱚ ᱰᱮᱴ ᱨᱮ ᱵᱷᱤᱰᱤᱭᱳ ᱰᱟᱞᱟᱣ ᱞᱮᱫᱟ, ᱥᱟᱵᱥᱠᱨᱟᱭᱵᱟᱨ ᱛᱤᱱᱟᱹᱜ ᱢᱮᱱᱟᱜ ᱠᱚ ᱛᱟᱠᱚᱣᱟ, ᱵᱷᱤᱭᱩᱡᱽ ᱛᱤᱱᱟᱹᱜ ᱪᱟᱞᱟᱜ ᱠᱟᱱ ᱛᱟᱭᱟ, ᱩᱱᱤᱭᱟᱜ ᱮᱥᱴᱤᱢᱮᱴ ᱤᱱᱠᱟᱢ ᱛᱤᱱᱟᱹᱜ ᱠᱟᱱᱟ᱾ ᱛᱚᱵᱮ ᱱᱚᱰᱮ ᱥᱟᱫᱷᱩ ᱢᱟᱨᱟᱱᱰᱤᱭᱟᱜ ᱵᱚᱱ ᱧᱮᱞ ᱠᱷᱟᱱ, ᱱᱚᱰᱮ ᱛᱮᱦᱮᱧᱟᱜ ᱵᱚᱱ ᱧᱮᱞ ᱠᱷᱟᱱ, ᱛᱮᱦᱮᱧ ᱚᱠᱟ ᱤᱧ ᱱᱚᱣᱟ ᱰᱮᱴ ᱨᱮ ᱵᱷᱤᱰᱤᱭᱳᱧ ᱵᱮᱱᱟᱣᱮᱫ ᱛᱮᱦᱮᱧ, ᱱᱤᱭᱟᱹ ᱨᱮᱱᱟᱜ ᱫᱚ ᱱᱩᱭᱟᱜ ᱫᱚ ᱦᱩᱭᱩᱜ ᱠᱟᱱᱟ 47 ᱠᱷᱚᱱ 748 ᱰᱚᱞᱟᱨ ᱦᱟᱹᱵᱤᱡ᱾ ᱡᱩᱫᱤ ᱱᱤᱭᱟᱹ 47 ᱠᱷᱚᱱ 48 ᱰᱚᱞᱟᱨ ᱜᱮ ᱡᱩᱫᱤ ᱤᱱᱰᱤᱭᱟᱱ ᱨᱩᱯᱤᱥ ᱵᱚᱱ ᱠᱚᱱᱵᱷᱟᱨᱴ ᱠᱷᱟᱱ, ᱚᱱᱟ ᱫᱚ 42 ᱛᱮᱵᱚᱱ ᱜᱩᱱᱟᱭᱟ, ᱛᱚᱵᱮ ᱤᱱᱰᱤᱭᱟᱱ ᱨᱩᱯᱤᱥ ᱨᱮ ᱦᱩᱭᱩᱜᱼᱟ᱾ ᱛᱚᱵᱮ ᱟᱯᱮ ᱛᱮ ᱜᱩᱱᱟ ᱠᱟᱛᱮ ᱚᱱᱟ ᱵᱟᱰᱟᱭ ᱦᱚᱪᱚᱧ ᱛᱟᱵᱚᱱ ᱯᱮ, ᱱᱤᱭᱟᱹ ᱨᱮᱱᱟᱜ ᱤᱱᱰᱤᱭᱟᱱ ᱨᱩᱯᱤᱥ ᱫᱚ ᱛᱤᱱᱟᱹᱜ ᱠᱟᱱᱟ᱾ ᱚᱱᱠᱟ ᱜᱮ ᱟᱨᱦᱚᱸ ᱟᱞᱟᱜᱽ ᱤᱭᱩᱴᱩᱵᱟᱨᱟᱜ ᱚᱠᱟ ᱪᱮᱱᱮᱞ ᱠᱟᱱᱟ, ᱩᱱᱤᱭᱟᱜ ᱪᱮᱱᱮᱞ ᱧᱩᱛᱩᱢ ᱚᱞ ᱠᱟᱛᱮ ᱚᱱᱠᱟ ᱜᱮᱵᱚᱱ ᱥᱟᱨᱪᱟ᱾ ᱥᱟᱹᱦᱤ ᱥᱟᱹᱦᱤ ᱧᱩᱛᱩᱢ ᱚᱞ ᱠᱟᱛᱮ ᱜᱮ ᱩᱱᱠᱩᱣᱟᱜ ᱪᱮᱱᱮᱞ ᱫᱚ ᱦᱤᱡᱩᱜᱼᱟ, ᱚᱱᱟᱛᱮ ᱥᱟᱹᱦᱤ ᱥᱟᱹᱦᱤ ᱧᱩᱛᱩᱢ ᱚᱞ ᱛᱟᱵᱚᱱ ᱯᱮ᱾ ᱛᱚᱵᱮ ᱱᱚᱰᱮ ᱤᱧ ᱥᱟᱨᱪ ᱠᱮᱫᱟ ᱵᱞᱚᱜᱟᱨ ᱞᱟᱵᱟ ᱦᱟᱸᱥᱫᱟ, ᱩᱱᱤᱭᱟᱜ ᱪᱮᱱᱮᱞ ᱨᱮᱱᱟᱜ ᱯᱨᱚᱯᱷᱟᱭᱤᱞ, ᱩᱱᱤᱭᱟᱜ ᱪᱮᱱᱮᱞ ᱨᱮᱱᱟᱜ ᱰᱮᱥᱵᱳᱨᱰ ᱱᱚᱜᱼᱚᱭ ᱟᱵᱚᱣᱟᱜ ᱥᱠᱨᱤᱱ ᱨᱮ ᱳᱯᱮᱱ ᱠᱟᱱᱟ᱾ ᱛᱚᱵᱮ ᱵᱚᱱ ᱧᱮᱞ ᱫᱟᱲᱮᱭᱟᱜᱼᱟ ᱱᱚᱰᱮ ᱩᱱᱤ ᱪᱮᱫ ᱪᱮᱫ ᱠᱚ ᱰᱮᱴ ᱨᱮ ᱟᱭᱟᱜ ᱵᱷᱤᱰᱤᱭᱳᱭ ᱰᱟᱞᱟᱣ ᱠᱟᱫᱟ, ᱩᱱᱤᱭᱟᱜ ᱵᱷᱤᱰᱤᱭᱳ ᱨᱮ ᱚᱠᱟ ᱚᱠᱟ ᱠᱚ ᱰᱮᱴ ᱨᱮ ᱛᱤᱱᱟᱹᱜ ᱥᱟᱵᱥᱠᱨᱟᱭᱵᱟᱨ ᱠᱚ ᱰᱷᱮᱨ ᱠᱟᱱᱟ, ᱚᱠᱟᱴᱟᱜ ᱵᱷᱤᱰᱤᱭᱳ ᱠᱷᱚᱱ ᱛᱤᱱᱟᱹᱜ ᱥᱟᱵᱥᱠᱨᱟᱭᱵᱟᱨ ᱠᱚ ᱰᱷᱮᱨ ᱠᱟᱱᱟ, ᱩᱱᱤᱭᱟᱜ ᱮᱥᱴᱤᱢᱮᱴ ᱤᱱᱠᱟᱢ ᱛᱤᱱᱟᱹᱜ ᱠᱟᱱᱟ, ᱛᱤᱱᱟᱹᱜ ᱯᱚᱭᱥᱟ ᱩᱱᱤᱭᱟᱜ ᱤᱱᱠᱟᱢ ᱦᱩᱭᱩᱜ ᱠᱟᱱᱟ᱾ ᱛᱚᱵᱮ ᱱᱚᱰᱮ ᱵᱚᱱ ᱥᱟᱨᱪᱟ, ᱛᱚᱵᱮ ᱱᱚᱰᱮ ᱵᱚᱱ ᱥᱤᱞᱮᱠᱴᱟ ᱞᱟᱵᱟ ᱦᱟᱸᱥᱫᱟ ᱪᱮᱱᱮᱞ᱾ ᱤᱱᱟᱹ ᱠᱟᱛᱮ ᱱᱚᱜᱼᱚ ᱱᱚᱝᱠᱟ ᱤᱱᱴᱟᱨᱯᱷᱮᱥ ᱵᱚᱱ ᱧᱮᱞ ᱫᱟᱲᱮᱭᱟᱜ ᱠᱟᱱᱟ, ᱩᱱᱤᱭᱟᱜ ᱴᱳᱴᱟᱞ ᱰᱮᱥᱵᱳᱨᱰ ᱧᱮᱞᱚᱜ ᱠᱟᱱᱟ, ᱪᱮᱫ ᱞᱮᱠᱟ ᱩᱱᱤᱭᱟᱜ ᱤᱭᱩᱴᱩᱵᱽ ᱨᱮ ᱪᱮᱫ ᱪᱮᱫ ᱠᱚ ᱰᱮᱴ ᱨᱮ ᱰᱟᱞᱟᱣ ᱠᱟᱫᱟ, ᱛᱤᱱᱟᱹᱜ ᱥᱟᱵᱥᱠᱨᱟᱭᱵᱟᱨ ᱢᱮᱱᱟᱜ ᱛᱟᱭᱟ, ᱥᱟᱱᱟᱢᱟᱜ ᱡᱤᱱᱤᱥ ᱯᱮ ᱧᱮᱞ ᱫᱟᱲᱮᱭᱟᱜᱼᱟ᱾ ᱛᱚᱵᱮ ᱫᱮᱞᱟ ᱩᱱᱤᱭᱟᱜ ᱮᱥᱴᱤᱢᱮᱴ ᱤᱱᱠᱟᱢ ᱵᱚᱱ ᱧᱮᱞᱟ᱾ ᱛᱚᱵᱮ ᱩᱱᱤᱭᱟᱜ ᱮᱥᱴᱤᱢᱮᱴ ᱤᱱᱠᱟᱢ ᱫᱚ ᱦᱩᱭᱩᱜ ᱠᱟᱱᱟ ᱛᱤᱦᱤᱧᱟᱜ ᱫᱚ ᱚᱠᱟ ᱤᱧ ᱵᱷᱤᱰᱤᱭᱳᱧ ᱵᱮᱱᱟᱣᱮᱫ ᱱᱚᱣᱟ ᱰᱮᱴ ᱨᱮ, ᱛᱚᱵᱮ ᱱᱩᱭᱟᱜ ᱫᱚ ᱢᱮᱱᱟᱜ ᱛᱟᱭᱟ 77 ᱠᱷᱚᱱ 1.2K, ᱢᱚᱛᱞᱚᱵ 1200 ᱰᱚᱞᱟᱨ, 77 ᱰᱚᱞᱟᱨ ᱠᱷᱚᱱ 1200᱾ ᱡᱩᱫᱤ ᱱᱤᱭᱟᱹ ᱜᱮ ᱟᱵᱚ ᱤᱱᱰᱤᱭᱟᱱ ᱨᱩᱯᱤᱥ ᱵᱚᱱ ᱠᱚᱱᱵᱷᱟᱨᱴᱟ, ᱛᱚᱵᱮ ᱚᱱᱟ ᱫᱚ 82 ᱛᱮ, ᱞᱟᱜᱽᱵᱷᱟᱜᱽ 82 ᱛᱮ ᱜᱩᱱᱟ ᱠᱟᱛᱮ ᱚᱱᱟ ᱵᱚᱱ ᱵᱟᱰᱟᱭ ᱫᱟᱲᱮᱭᱟᱜᱼᱟ᱾ ᱛᱚᱵᱮ ᱜᱟᱛᱮ ᱠᱚ, ᱱᱤᱝᱠᱟ ᱜᱮ ᱱᱤᱭᱟᱹ ᱴᱨᱤᱠ ᱛᱮᱜᱮ ᱥᱟᱱᱟᱢ ᱤᱭᱩᱴᱩᱵᱟᱨᱟᱜ ᱡᱟᱦᱟᱸᱭᱟᱜ ᱪᱮᱱᱮᱞ ᱨᱮᱱᱟᱜ ᱨᱤᱵᱷᱤᱭᱩ ᱧᱮᱧᱮᱞ ᱵᱚᱱ ᱢᱮᱱᱟ, ᱡᱟᱦᱟᱸᱭᱟᱜ ᱪᱮᱱᱮᱞ ᱨᱮᱱᱟᱜ ᱤᱱᱠᱟᱢ ᱵᱚᱱ ᱧᱮᱧᱮᱞ ᱵᱚᱱ ᱜᱚᱴᱟᱭᱟ, ᱩᱱᱠᱩᱣᱟᱜ ᱪᱮᱱᱮᱞ ᱨᱮᱱᱟᱜ ᱤᱱᱠᱟᱢ ᱵᱚᱱ ᱧᱮᱞ ᱫᱟᱲᱮᱭᱟᱜᱼᱟ ᱱᱚᱣᱟ ᱴᱨᱤᱠ ᱢᱟᱫᱽᱫᱷᱚᱢ ᱛᱮ᱾ ᱛᱚᱵᱮ ᱟᱥᱚᱜ ᱠᱟᱹᱱᱟᱹᱧ ᱱᱤᱭᱟᱹ ᱵᱷᱤᱰᱤᱭᱳ ᱯᱮ ᱠᱩᱥᱤ ᱟᱠᱟᱫᱟ᱾ ᱡᱩᱫᱤ ᱱᱚᱣᱟ ᱵᱷᱤᱰᱤᱭᱳ ᱯᱮ ᱠᱩᱥᱤ ᱟᱠᱟᱫ ᱠᱷᱟᱱ ᱞᱟᱭᱤᱠ ᱛᱟᱵᱚᱱ ᱯᱮ ᱢᱤᱫᱴᱮᱱ, ᱟᱨ ᱡᱩᱫᱤ ᱱᱚᱣᱟ ᱪᱮᱱᱮᱞ ᱨᱮ ᱱᱟᱣᱟ ᱜᱮᱯᱮ ᱦᱮᱡ ᱠᱟᱱᱟ ᱛᱚᱵᱮ ᱥᱟᱵᱥᱠᱨᱟᱭᱤᱵ ᱛᱟᱵᱚᱱ ᱯᱮ, ᱡᱮᱢᱚᱱ ᱚᱱᱠᱟ ᱜᱮ ᱱᱟᱣᱟ ᱱᱟᱣᱟ ᱵᱷᱤᱰᱤᱭᱳ ᱥᱟᱱᱟᱢ ᱠᱷᱚᱱ ᱞᱟᱦᱟ ᱨᱮᱯᱮ ᱧᱮᱞ ᱫᱟᱲᱮᱭᱟᱜᱼᱟ᱾ ᱛᱚᱵᱮ ᱛᱮᱦᱮᱧᱟᱜ ᱵᱷᱤᱰᱤᱭᱳ ᱫᱚ ᱤᱱᱟᱹᱜ ᱜᱮ, ᱥᱟᱱᱟᱢ ᱠᱷᱚᱱ ᱢᱩᱪᱟᱹᱫ ᱨᱮ ᱤᱧ ᱥᱮᱫ ᱠᱷᱚᱱ ᱡᱚᱦᱟᱨ᱾